ᱩᱛᱛᱚᱨ ᱯᱨᱚᱫᱮᱥ ᱯᱚᱱᱚᱛ ᱨᱮᱱᱟᱜ ᱢᱚᱱᱤᱯᱩᱨ ᱦᱚᱱᱚᱛ ᱨᱮᱱ ᱟᱹᱰᱤᱜᱟᱱ ᱪᱟᱹᱥᱤ ᱦᱚᱲ ᱠᱚ ᱟᱠᱚᱣᱟᱜ ᱪᱟᱥ ᱟᱠᱟᱫ ᱨᱟᱹᱥᱩᱱ ᱠᱚ ᱜᱤᱰᱤᱭᱮᱫ ᱛᱟᱠᱚᱣᱟ᱾ ᱪᱮᱫᱟᱜ ᱥᱮ ᱩᱱᱠᱩᱣᱟᱜ ᱢᱮᱱ, ᱡᱟᱦᱟᱸ ᱛᱤᱱᱟᱹᱜ ᱠᱟᱹᱣᱰᱤ ᱠᱷᱚᱨᱪᱟ ᱛᱮ ᱨᱟᱹᱥᱩᱱ ᱠᱚ ᱪᱟᱥ ᱞᱮᱫᱟ, ᱚᱱᱟ ᱨᱮᱱᱟᱜ ᱜᱚᱱᱚᱝ ᱦᱚᱸ ᱟᱹᱠᱷᱨᱤᱧ ᱠᱟᱛᱮ ᱵᱟᱝ ᱩᱰᱩᱠᱚᱜ ᱠᱟᱱ ᱛᱟᱠᱚᱣᱟ᱾ ᱵᱟᱰᱟᱭᱚᱜ ᱠᱟᱱᱟ, ᱯᱟᱨ ᱠᱩᱭᱤᱱᱴᱟᱞ ᱨᱮ 200 ᱴᱟᱠᱟ ᱠᱟᱛᱮ ᱠᱚ ᱧᱟᱢᱮᱫ ᱠᱟᱱᱟ, ᱡᱟᱦᱟᱸ ᱫᱚ ᱟᱠᱚᱣᱟᱜ ᱠᱷᱚᱨᱪᱟ ᱟᱠᱟᱱ ᱠᱟᱹᱣᱰᱤ ᱦᱚᱸ ᱵᱟᱝ ᱦᱤᱡᱩᱜ ᱠᱟᱱᱟ ᱟᱨ ᱚᱱᱟ ᱠᱷᱟᱹᱛᱤᱨ ᱛᱮᱠᱚ ᱩᱱᱠᱩ ᱨᱟᱹᱜᱤ ᱠᱚ ᱥᱚᱫᱚᱨᱮᱫ ᱠᱟᱱᱟ᱾ ᱩᱛᱛᱚᱨ ᱯᱨᱚᱫᱮᱥ ᱯᱚᱱᱚᱛ ᱢᱟᱭᱤᱱᱯᱩᱨᱤ ᱦᱚᱱᱚᱛ ᱨᱮᱭᱟᱜ ᱡᱟᱹᱥᱛᱤ ᱠᱟᱭᱛᱮ ᱴᱷᱟᱶ ᱨᱮᱜᱮ ᱨᱟᱹᱥᱩᱱ ᱪᱟᱥ ᱦᱩᱭᱩᱜ ᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱸᱰᱮᱱ ᱠᱚ ᱦᱚᱲ ᱫᱚ 100 ᱡᱚᱱ ᱦᱚᱲ ᱠᱚ ᱛᱟᱦᱮᱱ ᱠᱷᱟᱱ 75 ᱜᱚᱴᱟᱝ ᱦᱚᱲ ᱜᱮ ᱨᱟᱹᱥᱩᱱ ᱠᱚ ᱪᱟᱥᱮᱫ ᱠᱟᱱᱟ᱾ ᱪᱟᱹᱥᱤ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱴᱚᱴᱷᱟ ᱨᱮᱫᱚ ᱡᱟᱹᱥᱛᱤ ᱠᱷᱚᱱ ᱡᱟᱹᱥᱛᱤ ᱨᱟᱹᱥᱩᱱ ᱪᱟᱥ ᱦᱩᱭᱩᱜ ᱠᱟᱱᱟ᱾ ᱡᱟᱣ ᱥᱮᱨᱢᱟ ᱜᱮ ᱩᱱᱠᱩ ᱫᱚ ᱨᱟᱹᱥᱩᱱ ᱪᱟᱥ ᱠᱟᱛᱮ ᱟᱹᱰᱤ ᱟᱢᱫᱟ ᱟᱢᱫᱟ ᱯᱚᱭᱥᱟ ᱠᱚ ᱨᱳᱡᱽᱜᱟᱨ ᱡᱚᱝᱟᱜ ᱠᱟᱱᱟ ᱟᱨ ᱚᱱᱟ ᱯᱚᱭᱥᱟ ᱛᱮᱜᱮ ᱟᱠᱚᱣᱟᱜ ᱥᱚᱝᱥᱟᱨ ᱠᱚ ᱠᱷᱟᱸᱰᱟᱣᱮᱫ ᱠᱟᱱ ᱛᱟᱦᱮᱸᱫ᱾ ᱱᱤᱭᱟᱹ ᱥᱮᱨᱢᱟ ᱫᱚ ᱧᱮᱞᱚᱜ ᱠᱟᱱᱟ ᱢᱤᱫ ᱵᱷᱮᱜᱟᱨ ᱞᱮᱠᱟᱱᱟᱜ ᱪᱤᱛᱟᱹᱨ, ᱡᱟᱦᱟᱸ ᱫᱚ ᱚᱱᱟ ᱢᱟᱭᱤᱱᱯᱩᱨ ᱦᱚᱱᱚᱛ ᱨᱮᱜᱮ ᱡᱟᱦᱟᱸ ᱨᱟᱹᱥᱩᱱ ᱠᱚ ᱪᱟᱥᱮᱫ ᱠᱟᱱ ᱛᱟᱦᱮᱱᱟ ᱪᱟᱹᱥᱤ ᱠᱚ, ᱩᱱᱠᱩ ᱦᱚᱲ ᱫᱚ ᱱᱤᱛ ᱟᱠᱚᱣᱟᱜ ᱫᱚᱦᱚ ᱡᱚᱜᱟᱣ ᱨᱟᱹᱥᱩᱱ ᱵᱟᱹᱫᱽ ᱥᱮᱫ ᱠᱚ ᱜᱤᱰᱤ ᱠᱟᱜ ᱠᱟᱱᱟ᱾ ᱵᱟᱰᱟᱭᱚᱜ ᱠᱟᱱᱟ, ᱩᱱᱟᱹᱜ ᱜᱟᱱ ᱦᱚᱲ ᱨᱟᱹᱥᱩᱱ ᱠᱚ ᱪᱟᱥᱮᱫ ᱠᱟᱱᱟ ᱚᱱᱟ ᱴᱚᱴᱷᱟ ᱨᱮ, ᱢᱮᱱᱠᱷᱟᱱ ᱨᱟᱹᱥᱩᱱ ᱨᱮᱭᱟᱜ ᱫᱟᱢ ᱵᱟᱝ ᱠᱷᱟᱹᱛᱤᱨ ᱩᱱᱠᱩ ᱫᱚ ᱥᱟᱦᱟᱨ ᱰᱷᱤᱨᱤ ᱨᱮ, ᱜᱩᱨᱤᱡ ᱢᱟᱸᱫᱤ ᱨᱮ ᱥᱮ ᱵᱟᱹᱫᱽ ᱨᱮᱠᱚ ᱜᱤᱰᱤ ᱠᱟᱜ ᱠᱟᱱᱟ᱾ औका बा को तो 2 रुपया, 4 रुपया किलो बिके रहा हुआ है। अच्छा। तो भाई कटाई को पैसा ना है। कितने बीघा? लागत तो बहुत तो है, लागत को कछु ना, कटाई के जब ना है तो लागत कहाँ, बहुत तो लागत चली गई कहाँ। मतलब अभी जो काट के बेचते हो वो नहीं निकल रहा? बहुत ना निकल रहा हो, एक आदमी एक पैकेट काट पाएगो, अब एक पैकेट कितने को होएगो? लाख कहाँ से, कटाई कहाँ से आएगी? अच्छा। हाँ। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱛᱤᱱᱟᱹᱜ ᱯᱚᱭᱥᱟ ᱠᱷᱚᱨᱪᱟ ᱠᱟᱛᱮ ᱨᱟᱹᱥᱩᱱᱮ ᱪᱟᱥ ᱞᱮᱫ ᱛᱟᱦᱮᱸᱫ, ᱡᱟᱦᱟᱸ ᱛᱤᱱᱟᱹᱜ ᱯᱚᱭᱥᱟ ᱠᱷᱚᱨᱪᱟ ᱠᱟᱛᱮ ᱚᱱᱟ ᱨᱟᱹᱥᱩᱱ ᱚᱲᱟᱜ ᱨᱮᱭ ᱥᱟᱢᱴᱟᱣ ᱟᱹᱜᱩ ᱟᱠᱟᱫ, ᱢᱮᱱᱠᱷᱟᱱ ᱚᱱᱟ ᱨᱮᱭᱟᱜ ᱯᱚᱭᱥᱟ ᱦᱚᱸ ᱵᱟᱝᱢᱟ ᱵᱟᱝ ᱨᱩᱣᱟᱹᱲ ᱠᱟᱱᱟ᱾ ᱪᱟᱹᱥᱤ ᱦᱚᱲ ᱠᱚ ᱡᱟᱦᱟᱸ ᱛᱤᱱᱟᱹᱜ ᱯᱚᱭᱥᱟ ᱚᱱᱟ ᱪᱟᱥ ᱠᱟᱹᱢᱤ ᱨᱮ ᱞᱟᱜᱟᱣ ᱠᱟᱛᱮ ᱨᱟᱹᱥᱩᱱ ᱠᱚ ᱟᱨᱡᱟᱣ ᱞᱮᱫ ᱛᱟᱦᱮᱸᱫ ᱟᱨ ᱛᱤᱱᱟᱹᱜ ᱡᱚᱱ ᱥᱮ ᱯᱟᱹᱴ ᱞᱟᱜᱟᱣ ᱠᱟᱛᱮ ᱨᱟᱹᱥᱩᱱ ᱠᱚ ᱚᱲᱟᱜ ᱠᱚ ᱥᱟᱢᱴᱟᱣ ᱟᱹᱜᱩ ᱞᱮᱫ ᱛᱟᱦᱮᱸᱫ, ᱨᱟᱹᱥᱩᱱ ᱟᱹᱠᱷᱨᱤᱧ ᱠᱟᱛᱮ ᱚᱱᱟ ᱠᱚ ᱯᱟᱭᱥᱟ ᱦᱚᱸ ᱵᱟᱝ ᱨᱩᱣᱟᱹᱲ ᱠᱟᱱ ᱠᱷᱟᱹᱛᱤᱨ ᱛᱮ ᱨᱟᱹᱜᱤ ᱛᱮ ᱪᱟᱹᱥᱤ ᱠᱚᱫᱚ ᱱᱤᱛ ᱚᱱᱟ ᱨᱟᱹᱥᱩᱱ ᱫᱚᱠᱚ ᱜᱤᱰᱤ ᱠᱟᱜ ᱠᱟᱱᱟ᱾ चलो 300 रुपया कुंटल, 400 रुपया, 200 रुपया। तो क्या लागत निकल रही है? लागत नहीं निकल रही है। अब काजू को नमक आया, आई जाए, वो लागत कहाँ निकल रही है? मजदूरी निकाला तो मजदूरी ना निकल रही। अच्छा। तो अपने काट लें जो कुछ। कितना लहसुन किया था आपने? तो 2-2.5 बीघा। 2-2.5 बीघा में कितनी लागत लगी होगी? लागत तो लग गया 10-12 हजार रुपया। ᱢᱤᱫ ᱵᱟᱨ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱢᱟᱱᱰᱤ ᱨᱮ ᱡᱟᱦᱟᱸ ᱦᱤᱥᱟᱹᱵ ᱛᱮ ᱨᱟᱹᱥᱩᱱ ᱠᱚ ᱦᱟᱛᱟᱣᱮᱫ ᱠᱟᱱᱟ, ᱢᱮᱱᱠᱷᱟᱱ ᱚᱲᱟᱜ ᱠᱷᱚᱱ ᱥᱟᱞᱟ ᱥᱟᱯᱷᱟ ᱠᱟᱛᱮ ᱤᱫᱤ, ᱰᱟᱦᱟᱨ ᱨᱮ ᱡᱟᱦᱟᱸ ᱚᱱᱟ ᱨᱮᱭᱟᱜ ᱠᱷᱚᱨᱚᱪ, ᱚᱱᱟ ᱠᱚ ᱮᱢ ᱮᱢ ᱛᱮᱜᱮ ᱚᱱᱟ ᱠᱚ ᱯᱚᱭᱥᱟ ᱡᱚᱛᱚ ᱪᱟᱵᱟᱜ ᱠᱟᱱᱟ, ᱢᱮᱱᱠᱷᱟᱱ ᱟᱨᱦᱚᱸ ᱯᱚᱠᱮᱴ ᱠᱷᱚᱱ ᱯᱚᱭᱥᱟ ᱞᱟᱜᱟᱣ ᱠᱚ ᱠᱟᱱᱟ᱾ ᱚᱱᱟ ᱠᱷᱟᱹᱛᱤᱨ ᱛᱮ ᱱᱤᱭᱟᱹ ᱵᱟᱨ ᱨᱟᱹᱥᱩᱱ ᱪᱟᱹᱥᱤ ᱦᱚᱲ ᱫᱚ ᱢᱚᱱ ᱟᱹᱰᱤ ᱵᱟᱹᱲᱤᱡ ᱠᱟᱱ ᱛᱟᱠᱚᱣᱟ᱾ लहसुन बेचा है। कितना लहसुन बेचा? आज हमने सात पैकेट लहसुन बेचा है। कितने रुपए का बिक गया? सात पैकेट 700 रुपए के बिके हैं साहब। सात पैकेट 700 रुपए बिके। 700 रुपए के बिके। उनको पैदा करने में कितनी लागत लगी? लागत तो बहुत लगी थी उनमें। अच्छा। हाँ। तो यहाँ बेचने क्यों आए? उसको भाड़ा भी लगा होगा। अब सब भाड़ा तो लगा है, लेकिन भाई वो कटाई की नहीं, 50 रुपए पैकेट तो कटाई लगती है। हाँ। उसके बाद 20 रुपए पैकेट का भाड़ा लगता है। अपनी मजदूरी तो गई घर में, कोई मतलब ही नहीं उसका क्या है। नहीं, बहुत से लोगों ने फेंक दिया अपना। हाँ, बहुत से लोगों ने फेंक दिया और फेंकने के अंदर हम भी रखे, मेरे पास अभी लहसुन रखा है, तो 20-25 पैकेट। क्यों फेंक क्यों रहे हो? कुछ तो रेट मिल ही रहा ना। तो सब इसमें कटाई नहीं निकल रही है, मजदूरी नहीं निकल रही है, लागत की बात ही अलग है। ठीक है, अब क्या बचेगा हमें? यहाँ आने की मजदूरी 200-300 रुपये मिलता है, एक दिन के आदमी मजदूरी के 300 रुपये मिलते हैं, हमें मजदूरी भी नहीं मिल रही है। ᱵᱟᱰᱟᱭᱚᱜ ᱠᱟᱱᱟ, ᱢᱟᱨᱠᱮᱴ ᱨᱮ ᱨᱟᱹᱥᱩᱱ ᱠᱚ ᱦᱟᱛᱟᱣᱮᱫ ᱠᱟᱱᱟ 2 ᱴᱟᱠᱟ ᱠᱷᱚᱱ 2.5 ᱴᱟᱠᱟ ᱠᱤᱞᱳ᱾ ᱢᱮᱱᱠᱷᱟᱱ ᱩᱱᱠᱩᱣᱟᱜ ᱠᱟᱛᱷᱟ ᱨᱮ ᱵᱟᱰᱟᱭᱚᱜ ᱠᱟᱱᱟ, ᱱᱤᱭᱟᱹ ᱢᱟᱲᱟᱝ ᱫᱚ 15 ᱴᱟᱠᱟ, 16 ᱴᱟᱠᱟ ᱥᱮ 20 ᱴᱟᱠᱟ ᱠᱤᱞᱳ ᱦᱟᱹᱵᱤᱡ ᱛᱮ ᱛᱟᱦᱮᱸ ᱠᱟᱱᱟ᱾ ᱢᱮᱱᱠᱷᱟᱱ ᱱᱤᱭᱟᱹ ᱥᱮᱨᱢᱟ ᱡᱟᱦᱟᱸ ᱦᱤᱥᱟᱹᱵ ᱛᱮ ᱨᱟᱹᱥᱩᱱ ᱠᱚ ᱠᱤᱨᱤᱧᱮᱫ ᱠᱟᱱᱟ ᱢᱟᱨᱠᱮᱴ ᱨᱮ, ᱛᱚ ᱡᱟᱹᱥᱛᱤ ᱠᱷᱚᱱ ᱡᱟᱹᱥᱛᱤ ᱦᱟᱹᱱ ᱦᱩᱭᱩᱜ ᱠᱟᱱ ᱛᱟᱠᱚᱣᱟ᱾ एक पैकेट के हमारे यहाँ एक हमारे पड़ोसी ले गए थे, 162 रुपए मिले। अच्छा। एक पैकेट के। और जबकि एक आदमी एक पैकेट एक दिन में काट पाता है, 300 रुपए लागत है, 150 रुपए का बिक रहा है। कटाई की लागत है 300। कटाई भी नहीं निकल रही। और जबकि 1 बीघा की लागत कम से कम 15,000 रुपए है, कम से कम। तो भाव सस्ता क्यों रह रहा है, कुछ पता लगा? अजी तो व्यापारी लोग जाने, मंडी वाले जाने। तो यहाँ कितने किसान लहसुन करते होंगे? लगभग 75%। 75% किसान लहसुन करते हैं। हर साल लहसुन की पैदावार खूब होती है? खूब होती थी, भाव अच्छा मिलता था। इस बार नहीं मिल रहा है? इस बार बिल्कुल नहीं। ᱪᱟᱹᱥᱤ ᱦᱚᱲ ᱠᱚᱣᱟᱜ ᱞᱟᱹᱭ, ᱚᱱᱟ ᱴᱚᱴᱷᱟ ᱨᱮ ᱱᱩᱱᱟᱹᱜ ᱨᱟᱹᱥᱩᱱ ᱪᱟᱥ ᱦᱩᱭᱩᱜ ᱠᱟᱱᱟ, ᱡᱟᱦᱟᱸ ᱫᱚ ᱚᱸᱰᱮ ᱠᱷᱚᱱᱟᱜ ᱵᱷᱮᱜᱟᱨ ᱵᱷᱮᱜᱟᱨ ᱫᱤᱥᱚᱢ ᱛᱮ ᱨᱟᱹᱥᱩᱱ ᱠᱚ ᱤᱫᱤᱭᱮᱫ ᱠᱟᱱ ᱛᱟᱦᱮᱸᱫ᱾ ᱟᱨ ᱚᱱᱟ ᱠᱷᱟᱹᱛᱤᱨ ᱛᱮᱜᱮ ᱵᱟᱝᱢᱟ ᱨᱟᱹᱥᱩᱱ ᱨᱮᱭᱟᱜ ᱜᱚᱱᱚᱝ ᱥᱮ ᱫᱟᱢ ᱫᱚ ᱡᱟᱹᱥᱛᱤ ᱛᱟᱦᱮᱸ ᱠᱟᱱᱟ᱾ ᱢᱮᱱᱠᱷᱟᱱ ᱱᱤᱭᱟᱹ ᱥᱮᱨᱢᱟ ᱫᱚ ᱮᱴᱟᱜ ᱮᱴᱟᱜ ᱫᱤᱥᱚᱢ ᱛᱮ ᱚᱸᱰᱮ ᱠᱷᱚᱱ ᱨᱟᱹᱥᱩᱱ ᱵᱟᱝ ᱠᱚ ᱤᱫᱤᱭᱮᱫ ᱠᱟᱱᱟ᱾ ᱚᱱᱟ ᱠᱷᱟᱹᱛᱤᱨ ᱛᱮ ᱫᱟᱢ ᱫᱚ ᱵᱟᱝᱢᱟ ᱟᱹᱰᱤ ᱛᱮᱫ ᱜᱮ ᱠᱚᱢ ᱜᱮᱭᱟ᱾ ᱚᱱᱟ ᱴᱚᱴᱷᱟ ᱨᱮᱭᱟᱜ ᱨᱟᱹᱥᱩᱱ ᱫᱮᱥ ᱵᱤᱫᱮᱥ ᱛᱮ ᱵᱟᱝᱢᱟ ᱵᱟᱝ ᱪᱟᱞᱟᱣ ᱞᱮᱱᱠᱷᱟᱱ, ᱛᱟᱦᱚᱞᱮ ᱨᱟᱹᱥᱩᱱ ᱨᱮᱭᱟᱜ ᱜᱚᱱᱚᱝ ᱫᱚ ᱛᱤᱥ ᱦᱚᱸ ᱵᱟᱝ ᱡᱟᱹᱥᱛᱤᱜᱼᱟ᱾ ᱱᱚᱣᱟ ᱠᱟᱛᱷᱟ ᱵᱟᱰᱟᱭᱚᱜ ᱠᱟᱱᱟ, ᱚᱱᱟ ᱴᱚᱴᱷᱟ ᱨᱮ ᱱᱩᱱᱟᱹᱜ ᱦᱚᱲ ᱨᱟᱹᱥᱩᱱ ᱠᱚ ᱪᱟᱥᱮᱫ ᱠᱟᱱᱟ᱾ ᱮᱴᱟᱜ ᱮᱴᱟᱜ ᱫᱤᱥᱚᱢ ᱨᱮᱫᱚ ᱚᱱᱠᱟ ᱦᱩᱲᱩ, ᱜᱩᱦᱩᱢ, ᱛᱩᱲᱤ, ᱯᱟᱴ ᱠᱚ ᱪᱟᱥᱮᱫ ᱠᱟᱱᱟ᱾ ᱚᱱᱟᱛᱮ ᱚᱸᱰᱮᱱ ᱠᱚ ᱦᱚᱲᱟᱜ ᱞᱟᱹᱭ, ᱨᱟᱹᱥᱩᱱ ᱨᱮᱭᱟᱜ ᱫᱟᱢ ᱵᱟᱝ ᱠᱚ ᱧᱟᱢᱮᱫ ᱠᱟᱱ ᱠᱷᱟᱹᱛᱤᱨ ᱩᱱᱠᱩ ᱫᱚ ᱵᱟᱹᱫᱽ ᱨᱮ ᱥᱮ ᱜᱩᱨᱤᱡ ᱢᱟᱸᱫᱮ ᱨᱮ ᱚᱱᱟ ᱨᱟᱹᱥᱩᱱ ᱠᱚ ᱜᱤᱰᱤ ᱠᱟᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾